ᱵᱚᱭᱦᱟ, ᱡᱩᱫᱤ ᱱᱚᱣᱟ ᱥᱚᱝᱥᱟᱨ ᱨᱮ ᱟᱢᱟᱜ ᱢᱚᱱᱮᱭ ᱢᱮᱱᱫᱟ, ᱱᱚᱣᱟ ᱥᱚᱝᱥᱟᱨ ᱨᱮᱱ ᱦᱚᱲ ᱫᱚ ᱤᱧ ᱜᱮᱠᱚ ᱢᱟᱱᱟᱣᱤᱧ, ᱱᱚᱣᱟ ᱥᱚᱝᱥᱟᱨ ᱨᱮᱱ ᱦᱚᱲ ᱫᱚ ᱤᱧ ᱜᱮᱠᱚ ᱤᱡᱽᱡᱚᱛᱤᱧ, ᱱᱚᱣᱟ ᱥᱚᱝᱥᱟᱨ ᱨᱮᱱ ᱦᱚᱲ ᱫᱚ ᱤᱧ ᱜᱮᱠᱚ ᱫᱩᱞᱟᱹᱲᱤᱧ, ᱛᱚᱵᱮ ᱵᱚᱭᱦᱟ, ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱢᱟ᱾ ᱵᱚᱭᱦᱟ, ᱱᱚᱝᱠᱟᱱ ᱢᱚᱬᱮ ᱜᱚᱴᱮᱡ ᱠᱟᱛᱷᱟᱧ ᱞᱟᱹᱭ ᱟᱢᱟ, ᱟᱨ ᱱᱚᱣᱟ ᱡᱩᱫᱤᱢ ᱯᱷᱚᱞᱳ ᱠᱮᱫᱟ ᱵᱚᱭᱦᱟ, ᱛᱚᱵᱮ ᱠᱷᱟᱱ ᱤᱧᱟᱹᱜ ᱯᱟᱹᱛᱭᱟᱹᱣ ᱢᱮᱱᱟᱜᱼᱟ ᱵᱚᱭᱦᱟ, ᱱᱚᱣᱟ ᱥᱚᱝᱥᱟᱨ ᱨᱮᱱ ᱦᱚᱲ ᱟᱢ ᱠᱚ ᱢᱟᱱᱟᱣ ᱢᱮᱭᱟ, ᱱᱚᱣᱟ ᱥᱚᱝᱥᱟᱨ ᱨᱮᱱ ᱦᱚᱲ ᱟᱢ ᱠᱚ ᱤᱡᱽᱡᱚᱛ ᱢᱮᱭᱟ, ᱱᱚᱣᱟ ᱥᱚᱝᱥᱟᱨ ᱨᱮᱱ ᱦᱚᱲ ᱟᱢ ᱠᱚ ᱫᱩᱞᱟᱹᱲ ᱢᱮᱭᱟ᱾ ᱵᱚᱥᱚᱨᱛᱮ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱢᱟ᱾ ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱢᱵᱚᱨ 1 ᱨᱮ ᱦᱩᱭᱩᱜ ᱠᱟᱱᱟ, ᱦᱚᱲ ᱥᱟᱞᱟᱜ ᱫᱚ ᱟᱞᱚᱢ ᱥᱚᱝᱚᱜᱼᱟ, ᱡᱮ ᱤᱧ ᱫᱩᱧ ᱱᱚᱝᱠᱟᱱ ᱜᱮᱭᱟ ᱥᱮᱧ ᱦᱟᱝᱠᱟᱱ ᱜᱮᱭᱟ, ᱥᱮ ᱦᱟᱹᱱᱤ ᱫᱚᱭ ᱱᱚᱝᱠᱟᱱ ᱜᱮᱭᱟ ᱥᱮ ᱦᱟᱝᱠᱟᱱ ᱜᱮᱭᱟ᱾ ᱵᱚᱭᱦᱟ, ᱦᱚᱲ ᱥᱟᱞᱟᱜ ᱫᱚ ᱛᱤᱥ ᱦᱚᱸ ᱟᱞᱚᱢ ᱥᱚᱝᱚᱜᱼᱟ᱾ ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱢᱟᱱᱣᱟ ᱢᱮᱱᱟᱜ ᱠᱚᱣᱟ ᱵᱟᱝ, ᱥᱟᱱᱟᱢ ᱦᱚᱲᱟᱜ ᱡᱩᱫᱟᱹ ᱡᱩᱫᱟᱹ ᱜᱩᱱ ᱢᱮᱱᱟᱜ ᱛᱟᱵᱚᱱᱟ, ᱚᱠᱚᱭ ᱥᱟᱞᱟᱜ ᱦᱚᱸ ᱚᱠᱚᱭᱟᱜ ᱜᱩᱱ ᱦᱚᱸ ᱵᱟᱝ ᱢᱤᱞᱟᱹᱜ ᱛᱟᱵᱚᱱᱟ᱾ ᱚᱱᱟᱛᱮ ᱵᱚᱭᱦᱟ, ᱦᱚᱲ ᱥᱟᱞᱟᱜ ᱫᱚ ᱟᱢ ᱛᱤᱥ ᱦᱚᱸ ᱟᱞᱚᱢ ᱥᱚᱝᱚᱜᱼᱟ, ᱡᱮ ᱱᱩᱭ ᱫᱚᱭ ᱱᱚᱝᱠᱟᱱ ᱜᱮᱭᱟ ᱥᱮ ᱦᱟᱝᱠᱟᱱ ᱜᱮᱭᱟ ᱥᱮ ᱤᱧ ᱫᱚᱧ ᱱᱚᱝᱠᱟᱱ ᱜᱮᱭᱟᱧ ᱦᱟᱝᱠᱟᱱ ᱜᱮᱭᱟᱧ᱾ ᱵᱚᱭᱦᱟ, ᱟᱢ ᱡᱟᱦᱟᱸ ᱞᱮᱠᱟᱱ ᱜᱮ, ᱪᱟᱦᱮᱢ ᱮᱥᱮᱞ ᱜᱮ, ᱪᱟᱦᱮᱢ ᱦᱮᱸᱫᱮ ᱜᱮ, ᱪᱟᱦᱮᱢ ᱜᱩᱰᱨᱟᱹ ᱜᱮ, ᱪᱟᱦᱮᱢ ᱩᱥᱩᱞ ᱜᱮ, ᱟᱢ ᱡᱟᱦᱟᱸ ᱞᱮᱠᱟᱱ ᱜᱮ ᱵᱚᱭᱦᱟ, ᱮᱠᱟᱞᱮᱢ ᱤᱭᱩᱱᱤᱠ ᱜᱮᱭᱟ, ᱟᱢ ᱴᱷᱮᱱ ᱦᱚᱸ ᱢᱚᱡᱽ ᱟᱜ ᱜᱩᱱ ᱢᱮᱱᱟᱜᱼᱟ, ᱟᱢ ᱴᱷᱮᱱ ᱦᱚᱸ ᱴᱮᱞᱮᱱᱴ ᱢᱮᱱᱟᱜᱼᱟ᱾ ᱵᱚᱭᱦᱟ, ᱚᱱᱟ ᱜᱩᱱ ᱧᱮᱞ ᱴᱷᱤᱠ ᱛᱟᱢ ᱟᱨ ᱞᱟᱦᱟ ᱥᱮᱫ ᱛᱟᱲᱟᱢ ᱢᱮ᱾ ᱟᱨ ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ ᱵᱚᱭᱦᱟ, ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩᱭ ᱢᱮ, ᱧᱮᱞᱟᱢ ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱱᱚᱢᱵᱚᱨ 2 ᱨᱮ ᱦᱩᱭᱩᱜ ᱠᱟᱱᱟ, ᱦᱚᱲᱟᱜ ᱠᱟᱛᱷᱟ ᱫᱚ ᱟᱞᱚᱢ ᱵᱮᱯᱟᱨ ᱵᱟᱲᱟᱭᱟ, ᱡᱮ ᱱᱩᱭ ᱫᱚᱭ ᱱᱚᱝᱠᱟᱱ ᱜᱮᱭᱟ ᱥᱮ ᱦᱟᱝᱠᱟᱱ ᱜᱮᱭᱟ, ᱥᱮ ᱱᱩᱠᱩ ᱫᱚ ᱱᱚᱝᱠᱟᱱ ᱜᱮᱭᱟ ᱠᱚ ᱦᱟᱝᱠᱟᱱ ᱜᱮᱭᱟ ᱠᱚ᱾ ᱢᱟᱱᱮ ᱦᱚᱲᱟᱜ ᱠᱟᱛᱷᱟ ᱫᱚ ᱟᱢ ᱛᱤᱥ ᱦᱚᱸ ᱟᱞᱚᱢ ᱵᱮᱯᱟᱨ ᱵᱟᱲᱟᱭᱟ᱾ ᱵᱚᱭᱦᱟ, ᱦᱚᱲᱟᱜ ᱠᱟᱛᱷᱟ ᱵᱮᱯᱟᱨ ᱵᱟᱲᱟ ᱠᱟᱛᱮ ᱟᱢᱟᱜ ᱪᱮᱫ ᱯᱷᱟᱭᱫᱟ ᱦᱩᱭᱩᱜᱼᱟ? ᱞᱟᱹᱭ ᱢᱮᱥᱮ, ᱪᱮᱫ ᱯᱷᱟᱭᱫᱟ ᱦᱚᱸ ᱵᱟᱝ ᱦᱩᱭᱩᱜ ᱛᱟᱢᱟ, ᱮᱠᱮᱱ ᱥᱚᱢᱚᱭ ᱵᱮᱨᱵᱟᱫ᱾ ᱚᱱᱟᱛᱤᱧ ᱢᱮᱱᱟ ᱵᱚᱭᱦᱟ, ᱦᱚᱲᱟᱜ ᱠᱟᱛᱷᱟ ᱫᱚ ᱟᱢ ᱛᱤᱥ ᱦᱚᱸ ᱟᱞᱚᱢ ᱵᱮᱯᱟᱨ ᱵᱟᱲᱟᱭᱟ, ᱡᱮ ᱱᱩᱠᱩ ᱫᱚᱠᱚ ᱦᱟᱝᱠᱟᱱ ᱜᱮᱭᱟ ᱥᱮ ᱱᱩᱠᱩ ᱫᱚᱠᱚ ᱦᱟᱝᱠᱟᱱ ᱜᱮᱭᱟ, ᱥᱮ ᱱᱩᱠᱩ ᱫᱚ ᱟᱹᱰᱤ ᱵᱟᱹᱲᱤᱡ ᱦᱚᱲ ᱠᱟᱱᱟ ᱠᱚ, ᱱᱩᱠᱩ ᱫᱚ ᱟᱹᱰᱤ ᱢᱚᱡᱽ ᱦᱚᱲ ᱠᱟᱱᱟ ᱠᱚ᱾ ᱢᱟᱱᱮ ᱦᱚᱲᱟᱜ ᱠᱟᱛᱷᱟ ᱫᱚ ᱟᱢ ᱛᱤᱥ ᱦᱚᱸ ᱟᱞᱚᱢ ᱵᱮᱯᱟᱨ ᱵᱟᱲᱟᱭᱟ᱾ ᱵᱚᱭᱦᱟ, ᱡᱟᱦᱟᱸᱭ ᱜᱮ ᱡᱟᱦᱟᱱᱟᱜ ᱠᱟᱛᱷᱟᱭ ᱞᱟᱹᱭᱟᱫ ᱢᱮᱭᱟ, ᱚᱱᱟ ᱞᱩᱛᱩᱨ ᱨᱮ ᱨᱮᱵᱮᱫ ᱫᱚᱦᱚ ᱠᱟᱜ ᱢᱮ, ᱢᱟᱱᱮ ᱦᱚᱲ ᱴᱷᱮᱡ ᱫᱚ ᱛᱤᱥ ᱦᱚᱸ ᱟᱞᱚᱢ ᱥᱮᱭᱟᱨ ᱵᱟᱲᱟᱭᱟ᱾ ᱟᱨ ᱡᱩᱫᱤ ᱱᱚᱝᱠᱟᱢ ᱞᱟᱹᱭ ᱵᱟᱲᱟᱭᱟ ᱵᱚᱭᱦᱟ, ᱛᱚᱵᱮ ᱠᱷᱟᱱ ᱛᱤᱥ ᱦᱚᱸ ᱵᱟᱠᱚ ᱞᱟᱹᱭ ᱟᱢᱟ ᱡᱟᱦᱟᱸᱭ ᱜᱮ᱾ ᱚᱱᱟᱛᱮ ᱵᱚᱭᱦᱟ, ᱦᱚᱲᱟᱜ ᱠᱟᱛᱷᱟ ᱫᱚ ᱟᱢ ᱛᱤᱥ ᱦᱚᱸ ᱟᱞᱚᱢ ᱥᱮᱭᱟᱨ ᱵᱟᱲᱟᱭᱟ᱾ ᱵᱚᱭᱦᱟ, ᱱᱚᱢᱵᱚᱨ 3 ᱨᱮ ᱦᱩᱭᱩᱜ ᱠᱟᱱᱟ ᱥᱤᱠᱟᱭᱚᱛ᱾ ᱟᱞᱮ ᱫᱚᱞᱮ ᱨᱮᱸᱜᱮᱡ ᱜᱮᱭᱟ, ᱟᱞᱮᱭᱟᱜ ᱫᱚ ᱱᱚᱣᱟ ᱵᱟᱹᱱᱩᱜ ᱛᱟᱞᱮᱭᱟ, ᱦᱟᱱᱟ ᱵᱟᱹᱱᱩᱜ ᱛᱟᱞᱮᱭᱟ, ᱱᱚᱣᱟ ᱡᱩᱫᱤ ᱛᱟᱦᱮᱸ ᱠᱚᱜ ᱛᱟᱞᱮᱭᱟ ᱛᱚᱵᱮ ᱠᱷᱟᱱᱤᱧ ᱱᱚᱝᱠᱟ ᱠᱤᱭᱟᱹᱧ, ᱦᱟᱝᱠᱟ ᱠᱤᱭᱟᱹᱧ, ᱥᱮ ᱤᱧ ᱨᱮᱱ ᱜᱚ ᱟᱨ ᱵᱟᱵᱟ ᱫᱚ ᱢᱚᱡᱽ ᱛᱮ ᱵᱟᱹᱠᱤᱱ ᱚᱞ ᱯᱟᱲᱦᱟᱣ ᱦᱚᱪᱚ ᱞᱤᱫᱤᱧᱟ, ᱢᱚᱡᱽ ᱥᱠᱩᱞ ᱨᱮ ᱵᱟᱹᱠᱤᱱ ᱯᱟᱲᱦᱟᱣ ᱦᱚᱪᱚ ᱞᱤᱫᱤᱧᱟ, ᱡᱩᱫᱤ ᱢᱚᱡᱽ ᱥᱠᱩᱞ ᱨᱮᱠᱤᱱ ᱯᱟᱲᱦᱟᱣ ᱦᱚᱪᱚ ᱠᱤᱧᱟ ᱛᱚᱵᱮ ᱠᱷᱟᱱᱤᱧ ᱱᱚᱝᱠᱟ ᱠᱤᱭᱟᱹᱧ, ᱦᱟᱝᱠᱟ ᱠᱤᱭᱟᱹᱧ, ᱥᱮ ᱢᱟᱨᱟᱝ ᱵᱩᱨᱩ ᱱᱚᱣᱟ ᱵᱟᱢ ᱮᱢᱟᱫᱤᱧᱟ, ᱦᱟᱱᱟ ᱵᱟᱢ ᱮᱢᱟᱫᱤᱧᱟ, ᱱᱚᱣᱟ ᱡᱩᱫᱤ ᱛᱟᱦᱮᱸ ᱠᱚᱜ ᱛᱟᱞᱮᱭᱟ ᱛᱚᱵᱮ ᱠᱷᱟᱱᱤᱧ ᱱᱚᱝᱠᱟ ᱠᱤᱭᱟᱹᱧ, ᱦᱟᱝᱠᱟ ᱠᱤᱭᱟᱹᱧ᱾ ᱢᱟᱱᱮ ᱟᱯᱱᱟᱨ ᱛᱮᱫᱚ ᱫᱳᱥ ᱫᱚ ᱛᱤᱥ ᱦᱚᱸ ᱵᱟᱵᱚᱱ ᱦᱟᱛᱟᱣᱟ ᱡᱮ ᱱᱚᱣᱟ ᱥᱮ ᱦᱟᱱᱟ ᱤᱧ ᱢᱚᱡᱽ ᱛᱮ ᱵᱟᱹᱧ ᱠᱟᱹᱢᱤ ᱫᱟᱲᱮᱭᱟᱜ ᱠᱟᱱᱟ᱾ ᱚᱱᱟᱛᱤᱧ ᱢᱮᱱᱟ ᱵᱚᱭᱦᱟ, ᱥᱤᱠᱟᱭᱚᱛ ᱛᱤᱥ ᱦᱚᱸ ᱟᱞᱚᱢ ᱥᱤᱠᱟᱭᱚᱛᱟ᱾ ᱟᱯᱮ ᱯᱮ ᱡᱟᱦᱟᱸ ᱞᱮᱠᱟᱱ ᱜᱮ ᱵᱚᱭᱦᱟ, ᱡᱟᱦᱟᱸ ᱛᱤᱱᱟᱹᱜ ᱯᱮ ᱨᱮᱸᱜᱮᱡ ᱜᱮ ᱥᱮ ᱡᱟᱦᱟᱸ ᱛᱤᱱᱟᱹᱜ ᱯᱮ ᱜᱟᱹᱭᱩᱨ ᱴᱚᱯᱚᱨ ᱜᱮ, ᱢᱮᱱᱠᱷᱟᱱ ᱵᱚᱭᱦᱟ ᱛᱤᱥ ᱦᱚᱸ ᱟᱞᱚᱢ ᱥᱤᱠᱟᱭᱚᱛᱟ᱾ ᱵᱚᱭᱦᱟ, ᱢᱮᱱ ᱠᱟᱜ ᱠᱚ ᱨᱮᱸᱜᱮᱡ ᱚᱲᱟᱜ ᱨᱮ ᱡᱚᱱᱚᱢ ᱠᱟᱛᱮ ᱡᱟᱦᱟᱱ ᱯᱟᱯ ᱫᱚ ᱵᱟᱝ ᱠᱟᱱᱟ, ᱢᱮᱱᱠᱷᱟᱱ ᱵᱚᱭᱦᱟ, ᱨᱮᱸᱜᱮᱡ ᱚᱲᱟᱜ ᱨᱮ ᱡᱚᱱᱚᱢ ᱠᱟᱛᱮ ᱨᱮᱸᱜᱮᱡ ᱚᱲᱟᱜ ᱨᱮᱢ ᱜᱚᱡᱚᱜᱼᱟ, ᱱᱚᱣᱟ ᱫᱚ ᱟᱹᱰᱤ ᱢᱟᱨᱟᱝ ᱯᱟᱯ ᱠᱟᱱᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢ ᱥᱤᱠᱟᱭᱚᱛ ᱫᱚ ᱛᱤᱥ ᱦᱚᱸ ᱟᱞᱚᱢ ᱥᱤᱠᱟᱭᱚᱛᱟ ᱡᱮ ᱱᱚᱣᱟ ᱵᱟᱹᱱᱩᱜ ᱛᱟᱞᱮᱭᱟ, ᱦᱟᱱᱟ ᱵᱟᱹᱱᱩᱜ ᱛᱟᱞᱮᱭᱟ, ᱥᱮ ᱤᱧ ᱨᱮᱱ ᱜᱚ ᱟᱨ ᱵᱟᱵᱟ ᱫᱚ ᱢᱚᱡᱽ ᱛᱮ ᱵᱟᱹᱠᱤᱱ ᱚᱞ ᱯᱟᱲᱦᱟᱣ ᱦᱚᱪᱚ ᱞᱤᱫᱤᱧᱟ᱾ ᱵᱚᱭᱦᱟ, ᱱᱤᱛᱚᱜ ᱟᱢ ᱴᱷᱮᱱ ᱡᱟᱦᱟᱱᱟᱜ ᱜᱮ ᱢᱮᱱᱟᱜ, ᱡᱟᱦᱟᱸ ᱛᱤᱱᱟᱹᱜ ᱜᱮ ᱢᱮᱱᱟᱜ, ᱚᱱᱟ ᱧᱮᱞ ᱠᱟᱛᱮ ᱠᱷᱩᱥᱤ ᱟᱨ ᱨᱟᱹᱥᱠᱟᱹ ᱛᱟᱦᱮᱱ ᱢᱮ, ᱟᱨ ᱡᱟᱦᱟᱸᱴᱟᱜ ᱵᱟᱹᱱᱩᱜᱼᱟ ᱵᱚᱭᱦᱟ, ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩᱭ ᱢᱮ᱾ ᱱᱚᱢᱵᱚᱨ 4 ᱨᱮ ᱦᱩᱭᱩᱜ ᱠᱟᱱᱟ, ᱱᱚᱣᱟ ᱥᱚᱝᱥᱟᱨ ᱨᱮ ᱵᱚᱭᱦᱟ ᱥᱟᱨᱟᱯ ᱫᱚ ᱚᱠᱚᱭ ᱦᱚᱸ ᱟᱞᱚᱢ ᱮᱢᱟ ᱠᱚᱣᱟ ᱡᱮ ᱱᱩᱭ ᱫᱚ ᱱᱚᱝᱠᱟ ᱠᱚᱜ ᱢᱟ, ᱱᱩᱭ ᱫᱚᱭ ᱦᱟᱱᱠᱟ ᱠᱚᱜ ᱢᱟ, ᱥᱮ ᱱᱩᱭ ᱫᱚ ᱟᱹᱰᱤ ᱵᱟᱹᱲᱤᱡ ᱜᱮᱭᱟᱭ, ᱱᱚᱝᱠᱟ ᱠᱚᱜ ᱢᱟᱭ, ᱦᱟᱱᱠᱟ ᱠᱚᱜ ᱢᱟᱭ᱾ ᱵᱚᱭᱦᱟ, ᱱᱚᱣᱟ ᱥᱚᱝᱥᱟᱨ ᱨᱮ ᱥᱟᱨᱟᱯ ᱫᱚ ᱛᱤᱥ ᱦᱚᱸ ᱟᱞᱚᱢ ᱮᱢᱟ ᱠᱚᱣᱟ᱾ ᱵᱚᱭᱦᱟ, ᱱᱚᱣᱟ ᱥᱚᱝᱥᱟᱨ ᱨᱮ ᱟᱢ ᱪᱟᱸᱫᱚ ᱫᱚᱢ ᱵᱟᱝ ᱠᱟᱱᱟ ᱡᱮ ᱦᱚᱲᱟᱜ ᱠᱟᱛᱷᱟᱢ ᱱᱤᱨᱱᱚᱭ ᱵᱟᱲᱟᱭᱟ ᱡᱮ ᱱᱩᱭ ᱥᱟᱞᱟᱜ ᱱᱚᱝᱠᱟ ᱡᱮᱢᱚᱱ ᱦᱩᱭ ᱠᱚᱜ, ᱦᱟᱹᱱᱤ ᱥᱟᱞᱟᱜ ᱱᱚᱝᱠᱟ ᱡᱮᱢᱚᱱ ᱦᱩᱭ ᱠᱚᱜ, ᱥᱮ ᱱᱚᱣᱟ ᱡᱮᱢᱚᱱ ᱵᱟᱝ ᱦᱩᱭ ᱠᱚᱜ ᱛᱟᱭ, ᱦᱟᱱᱟ ᱡᱮᱢᱚᱱ ᱵᱟᱝ ᱦᱩᱭ ᱠᱚᱜ ᱛᱟᱭ᱾ ᱵᱚᱭᱦᱟ, ᱱᱚᱣᱟ ᱥᱚᱝᱥᱟᱨ ᱨᱮ ᱚᱠᱚᱭ ᱥᱟᱞᱟᱜ ᱛᱤᱱ ᱨᱮ ᱪᱮᱫ ᱦᱩᱭᱩᱜᱼᱟ, ᱚᱠᱚᱭ ᱦᱚᱸ ᱵᱟᱵᱚᱱ ᱞᱟᱹᱭ ᱫᱟᱲᱮᱭᱟᱜᱼᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢ ᱦᱚᱲ ᱫᱚ ᱛᱤᱥ ᱦᱚᱸ ᱟᱞᱚᱢ ᱥᱟᱨᱟᱯ ᱠᱚᱣᱟ᱾ ᱢᱮᱱ ᱠᱟᱜ ᱠᱚ ᱵᱚᱭᱦᱟ, ᱱᱚᱣᱟ ᱥᱚᱝᱥᱟᱨ ᱨᱮ ᱢᱩᱪᱤ ᱥᱟᱨᱟᱯ ᱛᱮ ᱜᱟᱹᱭ ᱥᱮ ᱰᱟᱝᱨᱟ ᱫᱚ ᱛᱤᱥ ᱦᱚᱸ ᱵᱟᱭ ᱜᱚᱡᱚᱜᱼᱟ᱾ ᱱᱚᱢᱵᱚᱨ 5 ᱨᱮ ᱦᱩᱭᱩᱜ ᱠᱟᱱᱟ, ᱱᱚᱣᱟ ᱥᱚᱝᱥᱟᱨ ᱨᱮ ᱵᱚᱭᱦᱟ ᱛᱤᱥ ᱦᱚᱸ ᱟᱞᱚᱢ ᱨᱟᱜ ᱵᱟᱲᱟᱭᱟ᱾ ᱡᱟᱦᱟᱸ ᱛᱤᱱᱟᱹᱜ ᱯᱮ ᱨᱮᱸᱜᱮᱡ ᱜᱮ, ᱡᱟᱦᱟᱸ ᱛᱤᱱᱟᱹᱜ ᱯᱮ ᱜᱟᱹᱭᱟᱹ ᱴᱟᱹᱯᱩᱨ ᱜᱮ, ᱢᱮᱱᱠᱷᱟᱱ ᱵᱚᱭᱦᱟ ᱛᱤᱥ ᱦᱚᱸ ᱟᱞᱚᱢ ᱨᱟᱜ ᱵᱟᱲᱟᱭᱟ᱾ ᱟᱨ ᱵᱟᱝᱠᱷᱟᱱ ᱱᱚᱣᱟ ᱥᱚᱝᱥᱟᱨ ᱨᱮ ᱵᱚᱭᱦᱟ ᱟᱢ ᱥᱟᱞᱟᱜ ᱫᱚ ᱚᱠᱚᱭ ᱦᱚᱸ ᱵᱟᱠᱚ ᱜᱟᱛᱮᱜᱼᱟ᱾ ᱚᱱᱟᱛᱮ ᱵᱚᱭᱦᱟ, ᱟᱯᱮᱭᱟᱜ ᱜᱷᱟᱨᱚᱸᱡᱽ ᱨᱮ ᱥᱮ ᱱᱚᱣᱟ ᱥᱚᱝᱥᱟᱨ ᱨᱮ ᱡᱟᱦᱟᱸ ᱛᱤᱱᱟᱹᱜ ᱜᱮ ᱵᱟᱝ ᱫᱷᱚᱱ ᱫᱩᱞᱟᱹᱲ ᱴᱟᱠᱟ ᱯᱚᱭᱥᱟ ᱢᱮᱱᱟᱜ ᱛᱟᱯᱮ, ᱢᱮᱱᱠᱷᱟᱱ ᱵᱚᱭᱦᱟ ᱛᱤᱥ ᱦᱚᱸ ᱟᱞᱚᱢ ᱨᱟᱜ ᱵᱟᱲᱟᱭᱟ᱾ ᱵᱚᱭᱦᱟ, ᱡᱩᱫᱤ ᱵᱟᱹᱱᱩᱜ ᱛᱟᱯᱮᱭᱟ, ᱛᱚᱵᱮ ᱠᱷᱟᱱ ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩᱭ ᱢᱮ᱾ ᱧᱮᱞᱟᱢ ᱵᱚᱭᱦᱟ, ᱥᱤᱧ ᱧᱤᱫᱟᱹᱢ ᱠᱩᱨᱩᱢᱩᱴᱩ ᱞᱮᱠᱷᱟᱡ ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱵᱚᱭᱦᱟ, ᱱᱚᱣᱟ ᱢᱚᱬᱮ ᱜᱚᱴᱮᱡ ᱠᱟᱛᱷᱟᱧ ᱞᱟᱹᱭ ᱠᱮᱫ, ᱱᱚᱣᱟ ᱡᱩᱫᱤᱢ ᱠᱟᱹᱢᱤᱭᱮᱫᱟ ᱵᱚᱭᱦᱟ, ᱛᱚᱵᱮ ᱠᱷᱟᱱ ᱛᱤᱦᱤᱧ ᱠᱷᱚᱡ ᱜᱮ ᱵᱟᱹᱜᱤ ᱜᱚᱫ ᱠᱟᱜ ᱢᱮ᱾ ᱧᱮᱞᱟᱢ ᱱᱚᱣᱟ ᱥᱚᱝᱥᱟᱨ ᱨᱮ ᱟᱢ ᱠᱚ ᱤᱡᱽᱡᱚᱛ ᱢᱮᱭᱟ, ᱱᱚᱣᱟ ᱥᱚᱝᱥᱟᱨ ᱨᱮ ᱟᱢ ᱠᱚ ᱢᱟᱱᱟᱣ ᱢᱮᱭᱟ, ᱱᱚᱣᱟ ᱥᱚᱝᱥᱟᱨ ᱨᱮ ᱟᱢ ᱠᱚ ᱫᱩᱞᱟᱹᱲ ᱢᱮᱭᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭᱤᱧ ᱟᱢ ᱞᱮᱠᱟᱱᱟᱜ᱾